ᱥᱟᱱᱟᱢ ᱠᱚ ᱡᱚᱦᱟᱨ᱾ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱨᱟᱭᱨᱚᱝᱯᱩᱨ ᱜᱟᱲ ᱵᱟᱡᱟᱨ ᱛᱟᱞᱟᱨᱮ ᱢᱮᱱᱟᱜ ᱴᱷᱟᱶ ᱡᱟᱛᱤᱨ ᱱᱤᱵᱟᱥ ᱨᱮ ᱤᱝᱨᱟᱡᱤ ᱢᱟᱹᱦᱤᱛ 10/10/2020 ᱦᱤᱞᱳᱜ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱ ᱢᱤᱫ ᱢᱤᱫᱩᱱ ᱦᱩᱭᱮᱱᱟ᱾ ᱚᱱᱟ ᱢᱤᱫᱩᱱ ᱨᱮ ᱦᱤᱡᱩᱜ ᱠᱟᱱ 22, 23, 24 ᱰᱤᱥᱮᱢᱵᱚᱨ 2020 ᱨᱮ ᱵᱷᱟᱨᱚᱛ ᱡᱟᱠᱟᱛ ᱟᱹᱫᱤᱵᱟᱹᱥᱤ ᱥᱚᱢᱢᱮᱞᱚᱱ ᱨᱟᱭᱨᱚᱝᱯᱩᱨ ᱨᱮ ᱦᱩᱭᱩᱜ ᱞᱟᱹᱜᱤᱫ ᱥᱟᱯᱲᱟᱣ ᱠᱟᱹᱢᱤᱦᱚᱨᱟ ᱤᱫᱤ ᱠᱟᱛᱮ ᱜᱟᱞᱚᱪ ᱦᱩᱭᱮᱱᱟ᱾ ᱱᱚᱣᱟ ᱢᱤᱫᱩᱱ ᱨᱮ ᱢᱩᱬ ᱯᱮᱲᱟ ᱞᱮᱠᱟᱛᱮ ᱢᱟᱲᱟᱝ ᱥᱟᱝᱥᱚᱫ ᱥᱨᱤ ᱥᱟᱞᱠᱷᱟᱱ ᱢᱩᱨᱢᱩ ᱟᱨ ᱢᱟᱹᱱ ᱯᱮᱲᱟ ᱞᱮᱠᱟᱛᱮ ᱥᱨᱤᱢᱚᱛᱤ ᱥᱩᱢᱤᱛᱨᱟ ᱢᱩᱨᱢᱩ ᱛᱤᱠᱤᱱ ᱥᱮᱴᱮᱨ ᱠᱤᱱ ᱛᱟᱦᱮᱸᱭᱟ᱾ ᱠᱟᱹᱢᱤᱦᱚᱨᱟ ᱞᱮᱠᱟᱛᱮ ᱯᱨᱚᱫᱮᱥ ᱥᱚᱵᱷᱟᱯᱚᱛᱤ ᱥᱨᱤ ᱱᱚᱨᱮᱱᱫᱨᱚ ᱦᱮᱢᱵᱨᱚᱢ ᱟᱨ ᱥᱟᱶᱛᱮ ᱟᱭᱢᱟ ᱥᱮᱸᱜᱮᱞ ᱠᱟᱹᱢᱤᱭᱟᱹ ᱜᱚᱢᱠᱮ ᱠᱚᱠᱚ ᱛᱟᱦᱮᱸᱭᱟ᱾ ᱵᱷᱟᱨᱚᱛ ᱨᱮᱭᱟᱜ ᱵᱤᱦᱟᱨ, ᱵᱟᱝᱜᱟᱞ, ᱩᱲᱤᱥᱥᱟ, ᱟᱥᱟᱢ, ᱡᱷᱟᱲᱠᱷᱚᱸᱰ ᱟᱨ ᱱᱮᱯᱟᱞ, ᱵᱷᱩᱴᱟᱱ, ᱵᱟᱝᱞᱟᱫᱮᱥ ᱨᱮ ᱱᱤᱛ ᱟᱵᱚᱨᱮᱱ ᱟᱹᱫᱤᱵᱟᱹᱥᱤ ᱵᱚᱭᱦᱟ ᱢᱤᱥᱤ ᱠᱚ ᱪᱮᱫ ᱞᱮᱠᱟ ᱨᱮᱵᱚ ᱡᱩᱢᱤᱫ ᱠᱚᱣᱟ, ᱵᱟᱧᱪᱟᱣ ᱠᱚᱣᱟ, ᱡᱤᱛᱠᱟᱹᱨ ᱠᱚᱣᱟ, ᱱᱚᱣᱟ ᱨᱮᱭᱟᱜ ᱠᱟᱹᱢᱤ ᱦᱚᱨᱟ ᱪᱟᱞᱟᱜ ᱠᱟᱱᱟ᱾ ᱟᱨ ᱛᱮᱦᱮᱧ ᱨᱟᱭᱨᱚᱝᱯᱩᱨ ᱡᱟᱛᱨᱤ ᱱᱤᱣᱟᱥ ᱨᱮ ᱢᱤᱫᱴᱟᱝ ᱵᱤᱥᱮᱥ ᱫᱩᱯᱲᱩᱵ ᱥᱟᱯᱲᱟᱣ ᱟᱠᱟᱱᱟ, ᱡᱟᱦᱟᱸ ᱨᱮ ᱩᱰᱤᱥᱟ ᱨᱤᱱ ASA, ᱟᱥᱟ ᱨᱤᱱ ᱟᱹᱭᱩᱨᱤᱭᱟᱹ ᱟᱨ ᱠᱟᱹᱢᱤᱭᱟᱹ ᱠᱚᱣᱟᱜ ᱢᱤᱫᱴᱟᱝ ᱵᱤᱥᱮᱥ ᱫᱩᱲᱩᱵ ᱦᱩᱭᱩᱜ ᱠᱟᱱᱟ᱾ ᱱᱚᱣᱟ ᱫᱩᱯᱲᱩᱵ ᱨᱮ 22, 23, 24 ᱰᱤᱥᱮᱢᱵᱚᱨ 2020 ᱥᱟᱞ ᱨᱮ ᱵᱤᱥᱥᱚ ᱟᱹᱫᱤᱵᱟᱹᱥᱤ ᱥᱚᱢᱢᱮᱞᱚᱱ ᱦᱩᱭᱩᱜ ᱨᱮᱭᱟᱜ ᱴᱷᱟᱹᱣᱠᱟᱹ ᱦᱩᱭ ᱟᱠᱟᱱᱟ᱾ 22 ᱛᱟᱹᱨᱤᱠᱷ ᱫᱚ ᱜᱟᱞᱢᱟᱨᱟᱜᱼᱟ ᱡᱮ ᱥᱟᱱᱛᱟᱞᱤ ᱯᱟᱹᱨᱥᱤ ᱡᱤᱛᱠᱟᱹᱨ ᱢᱟᱦᱟ ᱟᱨ ᱥᱟᱱᱛᱟᱞ ᱯᱟᱨᱜᱟᱱᱟ ᱡᱤᱛᱠᱟᱹᱨ ᱢᱟᱦᱟ᱾ 23 ᱛᱟᱹᱨᱤᱠᱷ ᱫᱚ ᱜᱟᱞᱢᱟᱨᱟᱜᱼᱟ ᱥᱟᱨᱱᱟ ᱫᱷᱚᱨᱚᱢ ᱠᱚᱞᱟᱢ ᱠᱳᱰ ᱪᱮᱫ ᱞᱮᱠᱟᱛᱮ ᱵᱚᱱ ᱧᱟᱢᱟ ᱟᱨ Unified Rule Guide Book for Santal ᱪᱮᱛᱟᱱ ᱨᱮᱦᱚᱸ ᱵᱤᱪᱟᱹᱨ ᱦᱩᱭᱩᱜᱼᱟ᱾ 24 ᱰᱤᱥᱮᱢᱵᱚᱨ 2020 ᱛᱟᱹᱨᱤᱠᱷ ᱨᱮᱫᱚ ᱯᱚᱧᱪᱟᱭᱮᱛ ᱯᱮᱥᱟ ᱮᱠᱴ, ᱢᱟᱱᱮ Panchayat Extension to Schedule Area 1996, ᱡᱟᱦᱟᱸ ᱯᱚᱧᱪᱟᱭᱮᱛ ᱠᱟᱹᱱᱩᱱ ᱵᱤᱥᱮᱥ ᱵᱮᱱᱟᱣ ᱟᱠᱟᱱᱟ ᱟᱹᱫᱤᱵᱟᱹᱥᱤ ᱠᱚ ᱞᱟᱹᱜᱤᱫ᱾ ᱵᱷᱟᱨᱚᱛ ᱨᱮᱭᱟᱜ 10 ᱨᱟᱡᱽ ᱨᱮ ᱱᱚᱣᱟ ᱠᱟᱹᱱᱩᱱ ᱪᱟᱞᱟᱜ ᱠᱟᱱᱟ, ᱡᱟᱦᱟᱸ ᱨᱮ ᱥᱤᱰᱩᱞ ᱮᱨᱤᱭᱟ ᱢᱮᱱᱟᱜᱼᱟ᱾ ᱛᱚ ᱱᱤᱛ ᱦᱟᱹᱵᱤᱡ ᱢᱮᱱᱠᱷᱟᱱ 10 ᱨᱟᱡᱽ ᱨᱮᱱ ᱨᱟᱡᱽᱡᱚ ᱥᱚᱨᱠᱟᱨ ᱠᱚ ᱡᱟᱦᱟᱸ ᱛᱤᱱᱟᱹᱜ ᱯᱟᱣᱟᱨ ᱟᱹᱫᱤᱵᱟᱹᱥᱤ ᱠᱚ ᱜᱨᱟᱢ ᱥᱚᱵᱷᱟ ᱢᱟᱫᱽᱫᱷᱚᱢ ᱛᱮ ᱯᱟᱣᱟᱨ ᱟᱨ ᱯᱩᱭᱥᱟᱹ ᱮᱢᱟ ᱠᱚ ᱫᱚᱨᱠᱟᱨ, ᱱᱤᱛ ᱦᱟᱹᱵᱤᱡ ᱵᱟᱠᱚ ᱮᱢ ᱟᱠᱟᱣᱟᱫ ᱠᱚᱣᱟ᱾ ᱚᱱᱟ ᱪᱮᱛᱟᱱ ᱨᱮᱦᱚᱸ ᱜᱟᱞᱢᱟᱨᱟᱣ ᱦᱩᱭᱩᱜᱼᱟ᱾ ᱟᱨ Unified Rule Guide Book for Santal ᱨᱮᱭᱟᱜ ᱯᱩᱥᱴᱟᱹᱣ ᱢᱩᱪᱟᱹᱫ ᱜᱟᱞᱢᱟᱨᱟᱣ ᱤᱱᱟᱹ ᱦᱤᱞᱳᱜ ᱦᱩᱭᱩᱜᱼᱟ᱾ ᱛᱚ ᱱᱚᱣᱟ ᱯᱮ ᱫᱤᱱ ᱨᱮ 5000 ᱜᱟᱱ ᱯᱨᱚᱛᱤᱱᱤᱫᱷᱤ ᱫᱮᱥ ᱵᱤᱫᱮᱥ ᱠᱷᱚᱱ ᱠᱚ ᱦᱤᱡᱩᱜᱼᱟ ᱟᱨ ᱩᱱᱠᱩ ᱱᱚᱰᱮ ᱥᱚᱢᱢᱮᱞᱚᱱ ᱨᱮ ᱵᱮᱥ ᱥᱟᱺᱦᱤᱡ ᱥᱟᱯᱲᱟᱣ ᱠᱟᱛᱮ ᱫᱟᱨᱟᱢ ᱫᱟᱜ ᱠᱚ ᱞᱟᱹᱜᱤᱫ, ᱜᱟᱞᱢᱟᱨᱟᱣ ᱞᱟᱹᱜᱤᱫ ᱱᱚᱣᱟ ᱥᱟᱯᱲᱟᱣ ᱜᱟᱞᱢᱟᱨᱟᱣ ᱛᱮᱦᱮᱧ ᱦᱩᱭᱩᱜ ᱠᱟᱱᱟ᱾ ᱟᱨᱤᱧ ᱟᱥᱚᱜᱼᱟ ᱱᱚᱣᱟ ᱯᱮ ᱫᱤᱱ ᱱᱟᱦᱟᱜ, ᱮᱦᱚᱵ ᱦᱤᱞᱳᱜ ᱢᱟᱱᱱᱚ ᱱᱚᱵᱤᱱ ᱯᱚᱴᱱᱟᱭᱮᱠ, ᱡᱟᱦᱟᱸᱭ ᱳᱰᱤᱥᱟ ᱢᱩᱠᱷᱭᱚᱢᱚᱱᱛᱨᱤ ᱠᱟᱱᱟᱭ, ᱩᱱᱤ ᱦᱚᱸᱭ ᱱᱮᱣᱛᱟᱜᱼᱟ᱾ ᱟᱨ ᱢᱩᱪᱟᱹᱫ ᱫᱤᱱ ᱢᱟᱱᱱᱚ ᱨᱟᱡᱽᱡᱚᱯᱟᱞ ᱡᱷᱟᱲᱠᱷᱚᱸᱰ ᱫᱨᱚᱯᱚᱫᱤ ᱢᱩᱨᱢᱩ ᱦᱚᱸᱭ ᱱᱮᱣᱛᱟᱜᱼᱟ᱾ ᱟᱨ ᱛᱟᱞᱟ ᱦᱤᱞᱳᱜ 23 ᱰᱤᱥᱮᱢᱵᱚᱨ 2020 ᱫᱤᱞᱞᱤ ᱠᱷᱚᱱ ᱡᱟᱦᱟᱸᱭ ᱢᱤᱫᱴᱟᱝ ᱢᱟᱨᱟᱝ ᱢᱚᱱᱛᱨᱤ ᱵᱟᱠᱷᱟᱱ ᱢᱟᱨᱟᱝ ᱦᱚᱲ ᱦᱚᱸᱞᱮ ᱱᱮᱣᱛᱟᱭᱮᱭᱟ, ᱛᱟᱠᱤ ᱱᱚᱣᱟ ᱵᱤᱥᱥᱚ ᱟᱹᱫᱤᱵᱟᱹᱥᱤ ᱥᱚᱢᱢᱮᱞᱚᱱ ᱫᱤᱵᱚᱥ ᱨᱮᱭᱟᱜ ᱠᱟᱨᱡᱚᱠᱨᱚᱢ ᱵᱷᱟᱨᱚᱛ ᱟᱨ ᱫᱩᱱᱤᱭᱟᱹ ᱨᱮ ᱩᱪᱷᱟᱹᱱᱚᱜ ᱢᱟ᱾ ᱛᱚ ᱱᱚᱣᱟ ᱠᱟᱱᱟ ᱵᱤᱥᱮᱥ ᱛᱮᱦᱮᱧᱟᱜ ᱜᱟᱞᱢᱟᱨᱟᱣ᱾ ᱟᱨ ᱱᱩᱭ ᱵᱚᱭᱦᱟ ᱥᱮᱫ ᱠᱷᱚᱱ ᱡᱟᱦᱟᱸ ᱯᱨᱚᱥᱱᱚ ᱨᱟᱠᱟᱵ ᱮᱱᱟ ᱡᱮ ᱥᱟᱨᱱᱟ ᱫᱷᱚᱨᱚᱢ ᱠᱳᱰ, ᱱᱚᱣᱟ ᱤᱫᱤ ᱠᱟᱛᱮ ᱟᱹᱫᱤᱵᱟᱹᱥᱤ ᱥᱮᱸᱜᱮᱞ ᱚᱵᱷᱤᱭᱟᱱ ᱟᱨ ᱟᱹᱰᱤᱜᱟᱱ ᱟᱹᱫᱤᱵᱟᱹᱥᱤ ᱥᱚᱝᱜᱚᱴᱷᱚᱱ ᱠᱚ ᱢᱤᱫ ᱠᱟᱛᱮ ᱢᱤᱫᱴᱟᱝ ᱢᱟᱨᱟᱝ ᱡᱚᱱᱚ ᱟᱱᱫᱳᱞᱚᱱ ᱵᱷᱟᱨᱚᱛ ᱫᱤᱥᱚᱢ ᱨᱮ ᱨᱟᱠᱟᱵ ᱨᱮᱭᱟᱜ ᱱᱤᱛ ᱯᱷᱟᱭᱥᱞᱟ ᱦᱩᱭ ᱟᱠᱟᱱᱟ᱾ ᱛᱚ 15 ᱚᱠᱴᱳᱵᱚᱨ ᱫᱚ ᱨᱳᱰ ᱪᱟᱠᱟ ᱡᱟᱢ ᱨᱮᱭᱟᱜ ᱠᱟᱨᱡᱚᱠᱨᱚᱢ ᱥᱟᱢᱟᱝ ᱟᱠᱟᱫᱼᱟ ᱡᱮ ᱵᱤᱦᱟᱨ, ᱵᱟᱝᱜᱟᱞ, ᱩᱲᱤᱥᱥᱟ, ᱟᱥᱟᱢ, ᱡᱷᱟᱲᱠᱷᱚᱸᱰ ᱨᱮ ᱵᱷᱟᱨᱚᱛ ᱥᱚᱨᱠᱟᱨ ᱟᱨ ᱨᱟᱡᱽᱡᱚ ᱥᱚᱨᱠᱟᱨ ᱠᱚ ᱟᱹᱫᱤᱵᱟᱹᱥᱤ 15 ᱠᱳᱴᱤ ᱜᱟᱱ ᱢᱮᱱᱟᱜ ᱠᱚᱣᱟ, ᱩᱱᱠᱩ ᱫᱚ ᱦᱤᱱᱫᱩ, ᱢᱩᱥᱚᱞᱢᱟᱱ, ᱤᱥᱟᱹᱭ ᱠᱚ ᱵᱟᱝ ᱠᱟᱱᱟ᱾ ᱛᱚ ᱩᱱᱠᱩ ᱦᱚᱸ ᱫᱷᱚᱨᱚᱢ ᱡᱩᱲᱩ ᱠᱚ ᱧᱟᱢ ᱢᱟ, ᱟᱠᱚᱣᱟᱜ ᱡᱚᱱᱚᱜᱚᱬᱱᱟ ᱨᱮ ᱥᱟᱨᱱᱟ ᱫᱷᱚᱨᱚᱢ ᱠᱳᱰ ᱚᱞᱚᱜ ᱢᱟ᱾ ᱟᱨ ᱚᱱᱟ ᱞᱟᱹᱜᱤᱫ ᱥᱚᱨᱠᱟᱨ ᱪᱟᱯ ᱮᱢᱟᱭ ᱞᱟᱹᱜᱤᱫ, ᱫᱚᱵᱟᱣ ᱮᱢᱟᱭ ᱞᱟᱹᱜᱤᱫ 15 ᱚᱠᱴᱳᱵᱚᱨ ᱫᱚ ᱨᱳᱰ ᱪᱟᱠᱟ ᱡᱟᱢ ᱨᱮᱭᱟᱜ ᱠᱟᱨᱡᱚᱠᱨᱚᱢ ᱦᱟᱛᱟᱣ ᱟᱠᱟᱱᱟ᱾ ᱟᱨ ᱡᱩᱫᱤ ᱱᱚᱵᱷᱮᱢᱵᱚᱨ ᱢᱟᱥ 2020 ᱵᱷᱤᱛᱟᱹᱨ ᱛᱮ ᱵᱷᱟᱨᱚᱛ ᱥᱚᱨᱠᱟᱨ ᱟᱨ ᱨᱟᱡᱽᱡᱚ ᱥᱚᱨᱠᱟᱨ ᱠᱚ ᱥᱟᱨᱱᱟ ᱫᱷᱚᱨᱚᱢ ᱠᱳᱰ ᱪᱮᱛᱟᱱ ᱨᱮ ᱡᱟᱦᱟᱱᱟᱜ ᱵᱟᱠᱚ ᱯᱷᱟᱭᱥᱞᱟᱭᱟ, ᱤᱱᱟᱹᱠᱷᱟᱱ 6 ᱰᱤᱥᱮᱢᱵᱚᱨ ᱯᱩᱨᱟᱹ ᱵᱷᱟᱨᱚᱛ ᱨᱮᱭᱟᱜ ᱨᱮᱞ ᱨᱳᱰ ᱪᱟᱠᱟ ᱡᱟᱢ ᱨᱮᱭᱟᱜ ᱠᱟᱨᱡᱚᱠᱨᱚᱢ ᱦᱚᱸ ᱜᱷᱳᱥᱚᱱᱟ ᱦᱩᱭ ᱟᱠᱟᱱᱟ᱾ ᱟᱨ ᱥᱚᱨᱠᱟᱨ ᱵᱟᱫᱽᱫᱷᱚᱭᱮᱭᱟ 2020 ᱨᱮᱜᱮ, ᱠᱟᱨᱚᱱ 2021 ᱨᱮᱫᱚ ᱱᱟᱦᱟᱜ ᱡᱚᱱᱜᱚᱬᱱᱟ ᱮᱦᱚᱵᱚᱜᱼᱟ᱾ ᱟᱫᱚ ᱱᱚᱣᱟ ᱵᱟᱨᱭᱟ ᱢᱟᱨᱟᱝ ᱠᱟᱨᱡᱚᱠᱨᱚᱢ ᱦᱚᱸ ᱟᱹᱫᱤᱵᱟᱹᱥᱤ ᱥᱮᱸᱜᱮᱞ ᱚᱵᱷᱤᱭᱟᱱ ᱟᱨ ᱮᱴᱟᱜ ᱟᱹᱰᱤᱜᱟᱱ ᱟᱹᱫᱤᱵᱟᱹᱥᱤ ᱥᱟᱨᱱᱟ ᱫᱷᱚᱨᱚᱢ ᱥᱚᱢᱚᱨᱛᱷᱚᱠ ᱥᱚᱝᱜᱚᱴᱷᱚᱱ ᱥᱮᱫ ᱠᱷᱚᱱ ᱱᱚᱣᱟ ᱠᱟᱨᱡᱚᱠᱨᱚᱢ ᱦᱟᱛᱟᱣ ᱟᱠᱟᱱᱟ᱾ ᱡᱚᱦᱟᱨ᱾ ᱡᱚᱦᱟᱨ᱾ ᱪᱮᱫ ᱢᱮᱱᱟᱜᱼᱟ? ᱤᱧ ᱡᱟᱦᱟᱸ ᱵᱷᱤᱰᱤᱭᱳ ᱢᱟᱨᱯᱷᱚᱛ ᱛᱮ ᱠᱷᱚᱵᱚᱨᱤᱧ ᱧᱟᱢ ᱠᱮᱜᱼᱟ ᱡᱮ ᱨᱚᱢᱮᱥ ᱥᱚᱨᱮᱱ ᱢᱮᱱᱛᱮ ᱢᱤᱫ ᱦᱚᱲ ᱡᱟᱡᱽᱯᱩᱨ ᱡᱤᱞᱟ ᱩᱰᱤᱥᱟ ᱨᱤᱱᱤᱡ ᱱᱚᱣᱟ ᱵᱷᱤᱰᱤᱭᱳᱭ ᱵᱷᱟᱭᱨᱟᱞ ᱟᱠᱟᱫᱼᱟ ᱡᱮ ᱥᱟᱞᱠᱷᱟᱱ ᱢᱩᱨᱢᱩ ᱵᱚ ᱜᱚᱡᱮᱭᱟ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱨᱤᱱ ᱟᱹᱭᱩᱨᱤᱭᱟᱹ ᱟᱨ ᱠᱟᱹᱢᱤᱭᱟᱹ ᱠᱚᱦᱚᱸ ᱵᱚ ᱜᱚᱡ ᱠᱚᱣᱟ᱾ ᱱᱩᱠᱩ ᱫᱚ ᱟᱹᱫᱤᱵᱟᱹᱥᱤ ᱵᱤᱨᱳᱫᱷᱤ ᱠᱟᱹᱢᱤ ᱨᱮᱠᱚ ᱞᱟᱜᱟᱣ ᱟᱠᱟᱱᱟ᱾ ᱟᱫᱚ ᱤᱧᱟᱹᱜ ᱱᱚᱣᱟ ᱜᱮ ᱢᱮᱱ ᱡᱮ ᱱᱩᱭ ᱡᱟᱦᱟᱸᱭ ᱠᱟᱱ ᱜᱮ ᱨᱟᱢᱮᱥ ᱥᱚᱨᱮᱱ, ᱟᱡᱟᱜ ᱵᱷᱤᱰᱤᱭᱳ ᱛᱮ ᱵᱟᱰᱟᱭᱚᱜ ᱠᱟᱱᱟ ᱡᱮ ᱱᱩᱭ ᱫᱚ JMM party ᱨᱤᱱ ᱦᱚᱲ ᱜᱮᱠᱚ ᱞᱟᱜᱟᱣ ᱟᱠᱟᱫᱮᱭᱟ᱾ ᱟᱨ ᱱᱚᱝᱠᱟ ᱦᱚᱸ ᱵᱟᱰᱟᱭ ᱧᱟᱢᱚᱜ ᱠᱟᱱᱟ ᱡᱮ ᱱᱩᱭ ᱫᱚ ᱢᱟᱣᱵᱟᱫᱤ ᱟᱛᱟᱝᱵᱟᱫᱤ ᱠᱚ ᱥᱟᱞᱟᱜ ᱦᱚᱸ ᱡᱳᱜᱟᱡᱳᱜᱽ ᱛᱟᱭ ᱢᱮᱱᱟᱜᱼᱟ᱾ ᱟᱨ ᱱᱩᱭ ᱫᱚ ᱵᱷᱟᱨᱚᱛ ᱨᱤᱱᱤᱡ ᱢᱟᱱᱱᱚ ᱜᱨᱤᱦᱚ ᱢᱚᱱᱛᱨᱤ ᱚᱢᱤᱛ ᱥᱟᱦ ᱠᱷᱤᱞᱟᱯ ᱨᱮᱦᱚᱸᱭ ᱨᱚᱲ ᱟᱠᱟᱫᱼᱟ ᱵᱷᱤᱰᱤᱭᱳ ᱨᱮ, ᱡᱮ NPR, NCR ᱢᱟᱱᱮ ᱱᱟᱜᱚᱨᱤᱠᱛᱟ ᱥᱚᱢᱵᱚᱱᱫᱷᱤ ᱠᱟᱛᱷᱟ ᱠᱚᱦᱚᱸᱭ ᱥᱟᱢᱟᱝ ᱟᱠᱟᱫᱼᱟ᱾ ᱛᱚ ᱱᱚᱣᱟ ᱛᱮ ᱱᱚᱝᱠᱟ ᱵᱩᱡᱷᱟᱹᱜ ᱠᱟᱱᱟ, ᱱᱩᱭ ᱛᱟᱭᱚᱢ ᱨᱮ ᱟᱹᱰᱤᱜᱟᱱ ᱯᱚᱞᱤᱴᱤᱠᱟᱞ ᱦᱚᱲ ᱠᱚᱣᱟᱜ ᱦᱟᱛ ᱢᱮᱱᱟᱜᱼᱟ, ᱢᱟᱣᱵᱟᱫᱤ ᱟᱛᱟᱝᱵᱟᱫᱤ ᱠᱚᱣᱟᱜ ᱦᱟᱛ ᱦᱚᱸ ᱢᱮᱱᱟᱜᱼᱟ᱾ ᱚᱱᱟᱛᱮ ᱤᱧ ᱛᱮᱫ ᱛᱮ 28 ᱥᱮᱯᱴᱮᱢᱵᱚᱨ 2020 ᱥᱟᱞ ᱨᱮ ᱤᱧ ᱡᱟᱢᱥᱮᱫᱽᱯᱩᱨ ᱠᱟᱫᱢᱟ ᱨᱮ ᱱᱤᱛᱤᱧ ᱛᱟᱦᱮᱱ ᱠᱟᱱᱟ᱾ ᱠᱟᱫᱢᱟ ᱯᱩᱞᱤᱥ ᱥᱴᱮᱥᱚᱱ ᱨᱮ ᱤᱧ ᱛᱮᱫ ᱛᱮ FIR ᱤᱧ ᱞᱚᱡᱽ ᱟᱠᱟᱫᱼᱟ᱾ ᱟᱨ ᱤᱱᱟᱹ ᱦᱤᱞᱳᱜ ᱜᱮ ᱡᱟᱢᱥᱮᱫᱽᱯᱩᱨ ᱡᱤᱞᱟᱹ ᱨᱤᱱᱤᱡ ᱠᱚᱞᱮᱠᱴᱚᱨ ᱟᱨ ᱥᱤᱱᱤᱭᱟᱨ SP ᱥᱟᱞᱟᱜ ᱦᱚᱸᱧ ᱧᱟᱯᱟᱢ ᱮᱱᱟ᱾ ᱥᱟᱭᱵᱟᱨ DSP ᱥᱟᱞᱟᱜ ᱦᱚᱸ ᱧᱟᱯᱟᱢ ᱠᱟᱛᱮ ᱠᱚᱢᱯᱞᱮᱱᱴ ᱮᱢ ᱟᱠᱟᱫᱼᱟ᱾ ᱟᱨ ᱥᱮᱱᱴᱨᱟᱞ ᱤᱱᱴᱮᱞᱤᱡᱮᱱᱥ, ᱥᱴᱮᱴ ᱤᱱᱴᱮᱞᱤᱡᱮᱱᱥ ᱣᱟᱞᱟ ᱠᱚᱦᱚᱸ ᱱᱚᱣᱟ ᱨᱤᱯᱳᱨᱴ ᱤᱧ ᱮᱢ ᱟᱠᱟᱫ ᱠᱚᱣᱟ ᱪᱮ ᱤᱧ ᱪᱮᱛᱟᱱ ᱨᱮ ᱡᱤᱵᱚᱱ ᱨᱮᱭᱟᱜ ᱠᱷᱟᱛᱨᱟ ᱢᱮᱱᱟᱜᱼᱟ᱾ ᱤᱧ ᱥᱟᱞᱟᱜ ᱛᱮ ᱟᱞᱮᱨᱤᱱ ᱥᱮᱸᱜᱮᱞ ᱚᱵᱷᱤᱭᱟᱱ ᱨᱤᱱ ᱟᱹᱭᱩᱨᱤᱭᱟᱹ ᱠᱟᱹᱢᱤᱭᱟᱹ ᱠᱚ ᱯᱟᱸᱪ ᱨᱟᱡᱽ ᱨᱮᱠᱚ ᱠᱟᱹᱢᱤ ᱠᱟᱱᱟ, ᱵᱤᱦᱟᱨ, ᱵᱟᱝᱜᱟᱞ, ᱩᱲᱤᱥᱥᱟ, ᱟᱥᱟᱢ, ᱡᱷᱟᱲᱠᱷᱚᱸᱰ, ᱩᱱᱠᱩ ᱪᱮᱛᱟᱱ ᱨᱮᱦᱚᱸ ᱠᱷᱟᱛᱨᱟ ᱢᱮᱱᱟᱜᱼᱟ᱾ ᱛᱚ ᱱᱩᱭ ᱦᱚᱲ ᱞᱟᱜᱮ ᱥᱟᱵᱮ ᱢᱟ, ᱟᱨᱮᱥᱴ ᱮ ᱢᱟ, ᱠᱟᱹᱱᱩᱱᱤ ᱠᱟᱨᱣᱟᱭ ᱦᱩᱭᱩᱜ ᱢᱟ᱾ ᱟᱨ ᱱᱩᱭ ᱥᱟᱞᱟᱜ ᱛᱮ ᱚᱠᱚᱭ ᱠᱚ ᱥᱚᱢᱚᱨᱛᱷᱚᱠ ᱢᱮᱱᱟᱜ ᱠᱚᱣᱟ ᱟᱡ ᱛᱟᱭᱚᱢ ᱨᱮ, ᱩᱱᱠᱩ ᱠᱚᱦᱚᱸ ᱠᱚ ᱟᱭᱰᱮᱱᱴᱤᱯᱷᱟᱭᱚᱜ ᱢᱟ, ᱩᱱᱠᱩ ᱪᱮᱛᱟᱱ ᱨᱮᱦᱚᱸ ᱮᱠᱥᱚᱱ ᱦᱩᱭᱩᱜ ᱢᱟ᱾ ᱱᱚᱣᱟ ᱫᱚ ᱥᱟᱞᱠᱷᱟᱱ ᱢᱩᱨᱢᱩ ᱟᱨ ᱥᱮᱸᱜᱮᱞ ᱚᱵᱷᱤᱭᱟᱱ ᱨᱤᱱ ᱠᱟᱹᱢᱤᱭᱟᱹ ᱠᱚ ᱪᱮᱛᱟᱱ ᱨᱮ ᱠᱮᱵᱚᱞ ᱢᱟᱢᱞᱟ ᱫᱚ ᱵᱟᱝ ᱠᱟᱱᱟ, ᱫᱤᱥᱚᱢ ᱨᱮᱭᱟᱜ ᱥᱩᱨᱚᱠᱠᱷᱟ ᱨᱮᱭᱟᱜ ᱦᱚᱸ ᱢᱟᱢᱞᱟ ᱠᱟᱱᱟ᱾ ᱯᱟᱪᱷᱮᱫ ᱱᱩᱭ ᱛᱟᱭᱚᱢ ᱨᱮ ᱵᱤᱫᱮᱥᱤ ᱦᱟᱛ ᱢᱮᱱᱟᱜᱼᱟ, ᱱᱩᱭ ᱛᱟᱭᱚᱢ ᱨᱮ ᱪᱟᱨᱪ ᱟᱨ ᱜᱤᱨᱡᱟᱹ ᱨᱤᱱ ᱦᱚᱲ ᱠᱚᱣᱟᱜ ᱦᱟᱛ ᱦᱚᱸ ᱢᱮᱱᱟᱜᱼᱟ, ᱡᱟᱦᱟᱸᱭ ᱵᱤᱫᱮᱥ ᱠᱷᱚᱱ ᱯᱷᱟᱱᱰ ᱠᱚ ᱧᱟᱢᱮᱜᱼᱟ᱾ ᱟᱫᱚ ᱯᱩᱞᱤᱥ ᱯᱨᱚᱥᱟᱥᱚᱱ ᱥᱮᱫ ᱠᱷᱚᱱ ᱟᱨ ᱱᱚᱣᱟ ᱤᱫᱤ ᱠᱟᱛᱮ ᱠᱟᱨᱣᱟᱭ ᱪᱟᱞᱟᱜ ᱠᱟᱱᱟ᱾ ᱟᱨ ᱵᱷᱟᱨᱚᱛ ᱨᱮᱭᱟᱜ ᱯᱟᱸᱪ ᱨᱟᱡᱽ ᱨᱮ ᱯᱨᱟᱭ 30ᱴᱤ ᱜᱟᱱ ᱛᱷᱟᱱᱟ ᱨᱮ FIR ᱱᱤᱛ ᱞᱚᱡᱽ ᱟᱠᱟᱱᱟ᱾ ᱨᱟᱭᱨᱚᱝᱯᱩᱨ ᱨᱮᱦᱚᱸ SDPO ᱥᱟᱞᱟᱜ ᱠᱚ ᱧᱟᱯᱟᱢ ᱟᱠᱟᱱᱟ ᱟᱨ ᱟᱹᱰᱤᱜᱟᱱ ᱛᱷᱟᱱᱟ ᱨᱮ ᱳᱰᱤᱥᱟ ᱨᱮᱦᱚᱸ ᱱᱚᱣᱟ FIR ᱞᱚᱡᱽ ᱟᱠᱟᱱᱟ᱾ ᱛᱚᱧ ᱟᱥᱚᱜᱼᱟ ᱱᱚᱣᱟ ᱪᱮᱛᱟᱱ ᱨᱮ ᱯᱩᱞᱤᱥ ᱯᱨᱚᱥᱟᱥᱚᱱ, ᱵᱷᱟᱨᱚᱛ ᱥᱚᱨᱠᱟᱨ, ᱨᱟᱡᱽᱡᱚ ᱥᱚᱨᱠᱟᱨ ᱠᱚᱠᱚ ᱠᱟᱹᱢᱤᱭᱟ᱾ ᱟᱨ ᱡᱟᱦᱟᱸᱭ ᱱᱩᱭ ᱨᱟᱢᱮᱥ ᱥᱚᱨᱮᱱ ᱧᱩᱛᱩᱢ ᱛᱮ ᱛᱤᱱᱟᱹᱜ ᱜᱟᱱ ᱥᱚᱢᱟᱡᱽ ᱨᱮᱱ ᱵᱟᱹᱭᱨᱤ, ᱡᱟᱦᱟᱸᱭ ᱱᱚᱣᱟ ᱵᱟᱠᱚ ᱤᱪᱪᱷᱟᱹᱜ ᱠᱟᱱᱟ ᱡᱮ ᱢᱟᱨᱮ ᱰᱟᱦᱟᱨ, ᱢᱟᱨᱮ ᱩᱭᱦᱟᱹᱨ ᱵᱚ ᱵᱚᱱᱫᱚᱭᱟ, ᱪᱟᱵᱟᱭᱟ, ᱵᱚ ᱵᱟᱹᱜᱤᱭᱟᱜᱼᱟ, ᱟᱨ ᱥᱟᱞᱠᱷᱟᱱ ᱢᱩᱨᱢᱩᱣᱟᱜ ᱞᱟᱹᱭᱛᱮ ᱱᱟᱣᱟ ᱰᱟᱦᱟᱨ, ᱱᱟᱣᱟ ᱩᱭᱦᱟᱹᱨ ᱵᱚ ᱞᱟᱦᱟᱭᱟ, ᱚᱱᱟ ᱠᱟᱹᱢᱤ ᱨᱮ ᱡᱟᱸᱜᱮ ᱫᱟᱨᱟᱢ ᱡᱟᱦᱟᱸᱭ ᱠᱚ ᱨᱟᱠᱟᱵᱮᱜᱼᱟ, ᱩᱱᱠᱩ ᱠᱚᱜᱮ ᱥᱚᱢᱟᱡᱽ ᱨᱮᱱ ᱜᱟᱸᱰᱟᱨ ᱠᱚᱫᱚ ᱠᱚ ᱠᱟᱱᱟ᱾ ᱟᱫᱚ ᱨᱟᱢᱮᱥ ᱥᱚᱨᱮᱱ ᱢᱟᱫᱽᱫᱷᱚᱢ ᱛᱮ ᱱᱟᱦᱟᱜ ᱩᱱᱠᱩ ᱦᱚᱸᱠᱚ ᱧᱮᱞ ᱧᱟᱢ ᱩᱨᱩᱢᱚᱜᱼᱟ ᱟᱨ ᱠᱚ ᱧᱟᱢᱚᱜᱼᱟ ᱠᱚ, ᱟᱨᱮᱥᱴᱚᱜᱼᱟ, ᱚᱱᱠᱟ ᱤᱧᱤᱧ ᱟᱥᱚᱜ ᱠᱟᱱᱟ᱾ ᱨᱟᱭᱨᱚᱝᱯᱩᱨ ᱠᱷᱚᱱ ᱦᱟᱡᱟᱢ ᱦᱟᱸᱥᱫᱟ ᱛᱟᱹᱠᱤᱱᱟᱜ ᱨᱤᱯᱳᱨᱴ, ᱢᱟᱨᱥᱟᱞ ᱢᱤᱰᱤᱭᱟ, ᱳᱰᱤᱥᱟ᱾